ᱦᱟᱭ ᱜᱟᱛᱮ ᱠᱚ, ᱡᱷᱚᱛᱚ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱱᱤᱛᱚᱜ ᱵᱟᱡᱟᱜ ᱠᱟᱱᱟ 6:50᱾ ᱛᱚ ᱥᱮᱛᱟᱜ ᱥᱮᱛᱟᱜ ᱜᱮ ᱵᱷᱤᱰᱤᱭᱳᱧ ᱥᱩᱨᱩᱭᱮᱫᱟ᱾ ᱛᱚ ᱛᱮᱦᱮᱧ ᱠᱷᱚᱱᱟᱜ ᱵᱟᱹᱵᱩ ᱛᱟᱠᱚᱣᱟᱜ ᱯᱚᱨᱤᱠᱠᱷᱟ ᱥᱩᱨᱩᱜ ᱠᱟᱱ ᱛᱟᱠᱚᱣᱟ, ᱚᱱᱟ ᱠᱷᱟᱹᱛᱤᱨ ᱞᱟᱦᱟ ᱨᱮᱜᱮ ᱵᱮᱨᱮᱫ ᱦᱩᱭ ᱠᱟᱱᱟ᱾ ᱱᱚᱜᱼᱚᱭ ᱤᱧ ᱫᱚ ᱯᱩᱨᱟᱹᱧ ᱨᱮᱰᱤ ᱠᱟᱱᱟ᱾ ᱟᱡ ᱫᱚ ᱵᱨᱮᱠᱯᱷᱟᱥᱴ ᱤᱧ ᱵᱮᱱᱟᱣ ᱟᱫᱮᱭᱟ, ᱩᱱ ᱥᱚᱢᱚᱭ ᱨᱮᱜᱮᱧ ᱨᱮᱰᱤ ᱠᱟᱱᱟ ᱤᱧ ᱫᱚ᱾ ᱟᱨ ᱱᱤᱛᱚᱜ ᱟᱡ ᱤᱧ ᱛᱮᱭᱟᱨ ᱜᱚᱫ ᱠᱟᱭᱟ, ᱴᱷᱤᱠ ᱟᱪᱷᱮ᱾ ᱪᱚᱞᱚ ᱢᱟᱲᱟᱝ ᱥᱮᱫ ᱧᱮᱞ ᱤᱫᱤ ᱛᱟᱵᱚᱱ ᱯᱮ ᱵᱷᱤᱰᱤᱭᱳ᱾ ᱛᱮᱦᱮᱧ ᱫᱚ ᱠᱟᱱᱟ 12 ᱛᱟᱹᱨᱤᱠᱷ, ᱵᱩᱫᱷᱵᱟᱨ᱾ ᱛᱚ ᱛᱮᱦᱮᱧ ᱠᱷᱚᱱᱟᱜ ᱜᱮ ᱦᱟᱸᱜ ᱯᱚᱨᱤᱠᱠᱷᱟ ᱥᱩᱨᱩᱜ ᱠᱟᱱ ᱛᱟᱠᱚᱣᱟ᱾ ᱫᱮᱞᱟ ᱵᱮᱴᱟ, ᱫᱮᱞᱟ, ᱫᱮᱞᱟ, ᱥᱩᱱᱩᱢ ᱠᱚᱧ ᱚᱡᱚᱜ ᱟᱢᱟ, ᱫᱮᱞᱟ᱾ ᱛᱚ ᱩᱱᱤ ᱟᱡ ᱛᱮᱜᱮ ᱱᱟᱜ ᱚᱡᱚᱜ ᱠᱟᱱᱟ᱾ ᱵᱷᱟᱜᱮ ᱞᱮᱠᱟ ᱵᱟᱢ ᱚᱡᱚᱜ ᱠᱟᱫᱟ᱾ ᱛᱚ ᱴᱷᱤᱠ ᱜᱮᱭᱟ, ᱞᱚᱜᱚᱱ ᱞᱚᱜᱚᱱᱤᱧ ᱛᱮᱭᱟᱨ ᱜᱚᱫ ᱠᱟᱭ ᱜᱮ ᱵᱟᱹᱵᱩ᱾ 7:30 ᱠᱷᱚᱱᱟᱜ ᱯᱚᱨᱤᱠᱠᱷᱟ ᱥᱩᱨᱩᱜ ᱛᱟᱠᱚᱣᱟ ᱦᱟᱸᱜ᱾ ᱛᱚ ᱠᱟᱹᱴᱤᱡ ᱢᱟ ᱞᱟᱦᱟ ᱨᱮᱜᱮ ᱪᱟᱞᱟᱣ ᱦᱩᱭᱩᱜᱼᱟ ᱥᱮ᱾ ᱫᱮᱞᱟ᱾ ᱫᱮᱞᱟ, ᱦᱟᱱ ᱦᱮᱡ ᱞᱮᱱ ᱢᱮ, ᱫᱮᱞᱟ᱾ ᱛᱮᱦᱮᱧ ᱪᱮᱫ ᱯᱚᱨᱤᱠᱠᱷᱟ ᱢᱮᱱᱟᱜ ᱛᱟᱢᱟ ᱵᱮᱴᱟ? ᱡᱤᱠᱮ ᱯᱚᱨᱤᱠᱠᱷᱟ᱾ ᱡᱤᱠᱮ ᱯᱚᱨᱤᱠᱠᱷᱟ, ᱵᱷᱟᱜᱮ ᱞᱮᱠᱟ ᱮᱢ ᱢᱮ, ᱦᱮᱸ? ᱵᱷᱟᱜᱮ ᱞᱮᱠᱟ ᱮᱢ ᱢᱮ, ᱦᱳᱭ᱾ ᱵᱷᱟᱜᱮ ᱞᱮᱠᱟ ᱯᱚᱨᱤᱠᱠᱷᱟ ᱮᱢ ᱛᱟᱞᱟᱝ ᱢᱮ, ᱦᱮᱸ? ᱪᱚ, ᱡᱩᱛᱟᱹ ᱦᱚᱨᱚᱜ ᱛᱟᱞᱟᱝ ᱢᱮ᱾ ᱫᱚᱦᱚ ᱦᱚᱴᱚ ᱠᱟᱫᱮᱭᱟᱹᱧ ᱵᱟᱹᱵᱩ ᱥᱠᱩᱞ ᱨᱮ᱾ ᱱᱚᱜᱼᱚᱭ ᱤᱧ ᱫᱚᱧ ᱛᱟᱲᱟᱢ ᱟᱠᱟᱫᱟ᱾ ᱜᱤᱫᱽᱨᱟᱹ ᱛᱚ ᱯᱟᱲᱦᱟᱜ ᱟᱠᱚ, ᱢᱟᱱᱮ ᱴᱷᱤᱠ ᱜᱮ ᱚᱲᱟᱜ ᱨᱮᱫᱚ ᱠᱚ ᱫᱟᱲᱮᱭᱟᱜᱼᱟ᱾ ᱛᱚ ᱤᱥᱠᱩᱞ ᱨᱮᱫᱚ ᱦᱟᱸᱜ ᱪᱮᱫ ᱞᱮᱠᱟ ᱠᱚ ᱮᱢᱟ ᱦᱟᱸᱜ, ᱵᱟᱠᱚ ᱮᱢᱟ ᱦᱟᱸᱜ, ᱚᱱᱟ ᱫᱚ ᱟᱠᱚ ᱜᱮᱠᱚ ᱵᱟᱲᱟᱭᱟ᱾ ᱛᱚ ᱡᱟᱦᱟᱸ ᱠᱚᱠᱚ ᱮᱢ ᱠᱟᱜ ᱠᱚᱣᱟ ᱥᱤᱞᱮᱵᱟᱥ, ᱡᱚᱛᱚ ᱜᱮᱧ ᱠᱚᱢᱯᱞᱤᱴ ᱦᱚᱪᱚ ᱠᱟᱫᱮᱭᱟ᱾ ᱛᱚ ᱫᱤᱱ ᱜᱮ ᱱᱤᱭᱚᱢᱤᱛᱚ ᱯᱟᱲᱦᱟᱜ ᱤᱧ ᱫᱩᱲᱩᱵ ᱜᱮᱭᱟ᱾ ᱟᱡ ᱵᱟᱵᱟ ᱦᱚᱸᱭ ᱫᱩᱲᱩᱵ ᱜᱮᱭᱟ᱾ ᱟᱡ ᱵᱟᱵᱟ ᱡᱩᱫᱤ ᱥᱚᱢᱚᱭ ᱠᱚ ᱵᱟᱭ ᱧᱟᱢᱟ, ᱵᱮᱥᱛᱚᱭ ᱛᱟᱦᱮᱱᱟ, ᱤᱧ ᱦᱚᱸᱧ ᱫᱩᱲᱩᱵ ᱜᱮᱭᱟ᱾ ᱛᱟᱨ ᱢᱚᱫᱽᱫᱷᱮ ᱨᱮᱜᱮ ᱜᱤᱫᱽᱨᱟᱹ ᱛᱚ ᱦᱤᱲᱤᱧ ᱜᱚᱫᱟ ᱠᱚ᱾ ᱱᱤᱛᱚᱜ ᱫᱚ ᱮᱴᱟᱜ ᱫᱷᱟᱨᱮ ᱛᱤᱧ ᱦᱤᱡᱩᱜ ᱠᱟᱱᱟ᱾ ᱮᱱᱟᱝ ᱫᱚ ᱨᱳᱰ ᱥᱟᱭᱤᱰ ᱛᱮᱞᱤᱧ ᱪᱟᱞᱟᱣ ᱮᱱᱟ, ᱱᱤᱛᱚᱜ ᱫᱚ ᱜᱩᱞᱤ ᱛᱤᱧ ᱦᱤᱡᱩᱜ ᱠᱟᱱᱟ᱾ ᱱᱚᱝᱠᱟ ᱛᱮᱜᱮ ᱥᱩᱨᱩᱜᱼᱟ ᱚᱵᱚᱥᱥᱳᱭ᱾ ᱫᱟᱜ ᱫᱤᱱ ᱫᱚ ᱱᱚᱝᱠᱟ ᱛᱮᱫᱚ ᱠᱟᱹᱴᱤᱡ ᱠᱚᱥᱴᱚ ᱜᱮᱭᱟ, ᱫᱚᱢᱮ ᱞᱚᱥᱚᱫᱚᱜᱼᱟ ᱱᱚᱝᱠᱟ ᱛᱮᱫᱚ᱾ ᱱᱚᱜᱼᱚᱭ ᱨᱩᱢ ᱤᱧ ᱦᱮᱡ ᱮᱱᱟ, ᱟᱨ ᱦᱮᱡ ᱛᱚᱨᱟ ᱜᱮ ᱪᱟ ᱵᱮᱱᱟᱣ ᱦᱩᱭᱱᱟ, ᱞᱚᱞᱚ ᱞᱚᱞᱚ ᱱᱚᱜᱼᱚᱭ ᱧᱩ ᱦᱩᱭᱩᱜ ᱠᱟᱱᱟ ᱪᱟ ᱵᱤᱥᱠᱩᱴ᱾ ᱵᱟᱹᱴᱤ ᱜᱟᱥᱟᱣ ᱠᱚ ᱡᱚᱛᱚ ᱥᱮᱛᱟᱜ ᱨᱮᱜᱮᱧ ᱠᱚᱢᱯᱞᱤᱴ ᱟᱠᱟᱫ ᱛᱤᱧᱟᱹ᱾ ᱛᱮᱦᱮᱧ ᱫᱚ ᱞᱟᱦᱟ ᱧᱚᱜ ᱨᱮᱜᱮᱧ ᱵᱮᱨᱮᱫ ᱟᱠᱟᱱᱟ᱾ ᱟᱨ ᱮᱢᱱᱤ ᱛᱮᱜᱮ 5ᱴᱟ ᱨᱮᱜᱮ ᱥᱮᱛᱟᱜ ᱪᱟᱵᱟᱜ ᱠᱟᱱᱟ ᱮᱠᱫᱚᱢ ᱯᱩᱨᱟᱹ᱾ ᱱᱚᱜᱼᱚᱭ ᱱᱤᱛᱚᱜ 9ᱴᱟ ᱵᱟᱡᱟᱜ ᱠᱟᱱᱟ, ᱵᱟᱹᱵᱩ ᱟᱹᱜᱩᱧ ᱪᱟᱞᱟᱜ ᱠᱟᱱᱟ᱾ ᱩᱱᱠᱩ 7:30 ᱠᱷᱚᱱᱟᱜ ᱯᱚᱨᱤᱠᱠᱷᱟ ᱟᱨᱟᱢᱵᱷᱚᱜ ᱠᱟᱱ ᱛᱟᱠᱚᱣᱟ, 50 ᱱᱟᱢᱵᱟᱨ ᱨᱮᱱᱟᱜ ᱛᱚ, ᱟᱨ 9ᱴᱟ ᱨᱮ ᱪᱷᱩᱴᱤᱜ ᱛᱟᱠᱚᱣᱟ᱾ ᱟᱨ ᱫᱚᱢᱮ ᱥᱤᱛᱩᱝ ᱮ ᱡᱳᱨ ᱠᱟᱜᱼᱟ, ᱚᱠᱚᱭ ᱦᱚᱸ ᱥᱤᱛᱩᱝ ᱨᱮᱫᱚ ᱟᱞᱚ ᱯᱮ ᱩᱰᱩᱝᱚᱜ ᱛᱟᱵᱚᱱᱟ᱾ ᱛᱤᱠᱤᱱ ᱵᱮᱲᱟ ᱫᱚ ᱡᱟᱦᱟᱱᱟᱜ ᱠᱟᱹᱢᱤ ᱜᱮ ᱥᱮᱛᱟᱜ ᱥᱮᱛᱟᱜ ᱜᱮᱵᱚᱱ ᱠᱚᱨᱟᱣ ᱢᱟ, ᱵᱟᱝᱠᱷᱟᱱ ᱛᱟᱨᱟᱥᱤᱧ ᱛᱚ ᱟᱨᱦᱚᱸ ᱛᱟᱯᱢᱟᱛᱨᱟ ᱵᱟᱹᱲᱛᱤᱜᱼᱟ᱾ ᱛᱚ ᱟᱨᱦᱚᱸ ᱛᱟᱯᱢᱟᱛᱨᱟ ᱵᱟᱹᱲᱛᱤᱜᱼᱟ ᱞᱟᱹᱭ ᱫᱟᱠᱚ᱾ ᱛᱚ ᱚᱱᱟᱜᱮ ᱥᱟᱵᱫᱷᱟᱱ ᱨᱮᱵᱚᱱ ᱛᱟᱦᱮᱱᱟ, ᱫᱟᱜ ᱠᱚ ᱵᱮᱥᱤ ᱵᱚᱱ ᱧᱩᱭᱟ ᱡᱚᱛᱚ ᱦᱚᱲ ᱠᱚᱜᱮ᱾ ᱛᱚ ᱴᱷᱤᱠ ᱜᱮᱭᱟ, ᱟᱹᱜᱩ ᱞᱮᱜᱤᱧ ᱵᱟᱹᱵᱩ᱾ ᱱᱩᱠᱤᱱ ᱤᱫᱤᱭᱮᱫ ᱠᱤᱱᱟᱹᱧ᱾ ᱪᱮᱠᱟ ᱯᱚᱨᱤᱠᱠᱷᱟ ᱵᱤᱱ ᱮᱢ ᱠᱮᱫᱟ, ᱞᱟᱹᱭ ᱵᱤᱱ ᱞᱚᱜᱚᱱ᱾ ᱦᱮᱸ, ᱞᱟᱹᱭ ᱵᱤᱱ, ᱪᱮᱠᱟ ᱯᱚᱨᱤᱠᱠᱷᱟ ᱵᱤᱱ ᱮᱢ ᱠᱮᱫᱟ? ᱵᱷᱟᱜᱮ ᱜᱮ᱾ ᱡᱳᱨ ᱛᱮ ᱞᱟᱹᱭ ᱵᱤᱱ᱾ ᱵᱷᱟᱜᱮ ᱜᱮ᱾ ᱡᱳᱨ ᱛᱮ ᱞᱟᱹᱭ ᱵᱤᱱ᱾ ᱡᱚᱠᱷᱚᱱ ᱯᱷᱟᱝᱠᱟ ᱪᱟᱹᱞᱩ ᱠᱮᱫᱟ ᱥᱮ, ᱦᱚᱭ ᱛᱮ ᱦᱚᱭ ᱛᱮ ᱫᱟᱫᱟ ᱛᱮ ᱯᱟᱞᱴᱟ ᱵᱟ ᱫᱟᱨᱮᱜ ᱠᱟᱱᱟ᱾ ᱱᱚᱜᱼᱚᱭ ᱱᱤᱛᱚᱜ 5ᱴᱟ ᱵᱟᱡᱟᱜ ᱠᱟᱱᱟ ᱟᱨ ᱮᱱᱟᱝ ᱵᱟᱹᱵᱩ ᱥᱠᱩᱞ ᱟᱹᱜᱩ ᱠᱟᱛᱮ ᱮᱠᱫᱚᱢ ᱢᱟᱱᱮ ᱪᱮᱫ ᱤᱧ ᱞᱟᱹᱭᱟ, ᱟᱹᱰᱤ ᱜᱤᱧ ᱵᱮᱥᱛᱚᱭᱮᱱᱟ᱾ ᱛᱚ ᱟᱯᱮ ᱠᱚ ᱥᱟᱞᱟᱜ ᱧᱟᱯᱟᱢ ᱜᱮ ᱵᱟᱝ ᱦᱩᱭ ᱞᱮᱱᱟ᱾ ᱛᱚ ᱩᱱᱤ ᱟᱹᱜᱩ ᱠᱟᱛᱮ ᱛᱩᱯᱩ ᱦᱩᱭᱱᱟ, ᱡᱚᱢ ᱵᱟᱲᱟ ᱠᱟᱛᱮ ᱩᱱᱤ ᱫᱚ ᱯᱚᱨᱤᱠᱠᱷᱟ ᱪᱟᱞᱟᱜ ᱠᱟᱱ ᱛᱟᱭᱟ ᱛᱚ, ᱟᱨ ᱩᱱᱤ ᱯᱨᱟᱭᱵᱷᱮᱴ ᱪᱟᱞᱟᱣ ᱮᱱᱟᱭ, ᱛᱟᱨᱯᱚᱨᱮ ᱦᱮᱡ ᱠᱟᱛᱮ ᱯᱟᱲᱦᱟᱜ ᱤᱧ ᱫᱩᱲᱩᱵ ᱠᱮᱫᱮᱭᱟ᱾ ᱛᱚ ᱦᱮᱡ ᱠᱟᱛᱮ ᱩᱱᱤ ᱠᱟᱹᱴᱤᱡ ᱯᱟᱲᱦᱟᱜ ᱤᱧ ᱫᱩᱲᱩᱵ ᱠᱮᱫᱮᱭᱟ᱾ ᱛᱚ ᱛᱟᱨᱯᱚᱨᱮ ᱟᱫᱚ ᱛᱤᱠᱤᱱ ᱵᱮᱲᱟ ᱫᱚ ᱪᱮᱫ ᱮᱢ ᱪᱤᱠᱟᱹᱭᱟ, ᱡᱟ ᱥᱤᱛᱩᱝ ᱠᱟᱱᱟ᱾ ᱛᱚ ᱩᱱᱫᱚ ᱪᱮᱫ ᱵᱷᱤᱰᱤᱭᱳᱢ ᱠᱚᱨᱟᱣᱟ, ᱠᱷᱟᱹᱞᱤ ᱡᱚᱢ ᱧᱩ ᱡᱟᱹᱯᱤᱫ ᱚᱱᱟᱜᱮ᱾ ᱟᱨ ᱱᱚᱜᱼᱚᱭ ᱱᱤᱛᱚᱜ ᱠᱩᱧ ᱵᱩᱴᱟᱹ ᱨᱤᱧ ᱫᱩᱲᱩᱵ ᱟᱠᱟᱱᱟ᱾ ᱠᱩᱧ ᱵᱩᱴᱟᱹ ᱨᱤᱧ ᱫᱩᱲᱩᱵ ᱟᱠᱟᱱᱟ, ᱵᱟᱹᱵᱩ ᱫᱚ ᱡᱟᱹᱯᱤᱫ ᱟᱠᱟᱫ ᱜᱮᱭᱟ, ᱟᱹᱣᱨᱤ ᱵᱮᱨᱮᱫᱼᱟᱭ᱾ ᱛᱚ ᱩᱱᱤ ᱡᱟᱹᱯᱤᱫ ᱦᱚᱪᱚᱣᱟᱭ ᱠᱟᱹᱱᱟᱹᱧ, ᱪᱮᱫᱟᱜ ᱥᱮ ᱵᱟᱠᱷᱟᱱ ᱟᱹᱭᱩᱵ ᱛᱚᱨᱟ ᱜᱮ ᱩᱱᱤ ᱞᱚᱜᱚᱱ ᱞᱚᱜᱚᱱ ᱡᱟᱹᱯᱤᱫᱟᱭ ᱦᱟᱸᱜ᱾ ᱛᱚ ᱚᱱᱟ ᱠᱷᱟᱹᱛᱤᱨ ᱠᱟᱹᱴᱤᱡ ᱱᱤᱡᱟᱞᱟ ᱧᱚᱜ ᱤᱧ ᱡᱟᱹᱯᱤᱫ ᱦᱚᱪᱚᱣᱟᱭ ᱠᱟᱱᱟ, ᱮᱸᱰᱮᱠᱷᱟᱱ ᱯᱟᱲᱦᱟᱣ ᱨᱮ ᱢᱟᱱᱮ ᱢᱚᱱᱮ ᱫᱩᱲᱩᱵ ᱛᱟᱭᱟ, ᱵᱟᱠᱷᱟᱱ ᱫᱚ ᱫᱩᱲᱩᱵᱟᱭ, ᱡᱟᱹᱯᱤᱫ ᱜᱮ ᱞᱟᱦᱟᱜ ᱛᱟᱭᱟ ᱦᱟᱸᱜ᱾ ᱛᱚ ᱚᱱᱟᱜᱮ ᱵᱟᱱᱟ ᱦᱚᱲ ᱠᱤᱱ ᱡᱟᱹᱯᱤᱫ ᱠᱮᱫᱟ᱾ ᱵᱟᱹᱵᱩ ᱟᱡ ᱵᱟᱵᱟ ᱦᱚᱸ ᱦᱮᱡ ᱮᱱᱟᱭ, ᱩᱱᱤ 4ᱴᱟ ᱥᱮᱫ ᱮ ᱦᱮᱡ ᱟᱠᱟᱱᱟ, 4ᱴᱟ ᱥᱮᱫ ᱜᱮ᱾ ᱵᱟᱱᱟ ᱦᱚᱲ ᱠᱤᱱ ᱡᱟᱹᱯᱤᱫ ᱟᱠᱟᱫ ᱜᱮᱭᱟ᱾ ᱟᱨ ᱱᱚᱜᱼᱚᱭ ᱤᱧ ᱫᱚ ᱱᱤᱛᱚᱜ ᱟᱯᱮ ᱠᱚ ᱥᱟᱞᱟᱜ ᱛᱮᱧ ᱫᱩᱲᱩᱵ ᱟᱠᱟᱱᱟ᱾ ᱢᱟᱱᱮ ᱥᱤᱛᱩᱝ ᱮᱱᱟ, ᱱᱤᱛᱚᱜ ᱡᱷᱟᱸᱡᱽ ᱵᱩᱡᱷᱟᱹᱜ ᱠᱟᱱ ᱜᱮᱭᱟ᱾ ᱱᱚᱜᱼᱚᱭ ᱤᱧ ᱫᱩᱲᱩᱵ ᱟᱠᱟᱱᱟ, ᱱᱚᱸᱰᱮ ᱦᱚᱸ ᱞᱚᱞᱚ, ᱢᱟᱱᱮ ᱯᱩᱨᱟᱹ ᱞᱚᱞᱚ ᱟᱠᱟᱱᱟ᱾ ᱞᱟᱛᱟᱨ ᱨᱤᱧ ᱫᱩᱲᱩᱵ, ᱱᱚᱸᱰᱮᱧ ᱫᱩᱲᱩᱵ ᱟᱠᱟᱱᱟ, ᱟᱨ ᱠᱩᱧ ᱵᱩᱴᱟᱹ ᱪᱮᱛᱟᱱ ᱨᱤᱧ ᱫᱩᱲᱩᱵ ᱟᱠᱟᱱᱟ, ᱱᱚᱣᱟ ᱦᱚᱸ ᱞᱚᱞᱚ ᱟᱠᱟᱱᱟ᱾ ᱩᱱᱟᱹᱜ ᱜᱮ ᱥᱤᱛᱩᱝ ᱮ ᱡᱳᱨ ᱟᱠᱟᱫᱼᱟ᱾ ᱱᱚᱜᱼᱚᱭ ᱠᱷᱟᱹᱡᱟᱹᱲᱤᱧ ᱟᱹᱜᱩ ᱠᱟᱣᱱᱟ, ᱠᱷᱟᱹᱡᱟᱹᱲᱤ, ᱪᱟᱱᱟᱪᱩᱨ, ᱥᱚᱥᱟ ᱟᱨ ᱛᱩᱲᱤ ᱥᱩᱱᱩᱢᱤᱧ ᱢᱮᱥᱟ ᱠᱟᱣᱫᱟ᱾ ᱱᱚᱣᱟ ᱜᱮ ᱱᱤᱛᱚᱜ ᱫᱚ ᱦᱟᱞᱠᱟᱧ ᱱᱟᱥᱛᱟᱜᱼᱟ, ᱨᱮᱸᱜᱮᱡ ᱤᱧ ᱠᱟᱱᱟ᱾ ᱡᱚᱢ ᱦᱩᱭ ᱞᱮᱱ ᱜᱮ᱾ ᱛᱚ 8ᱴᱟ ᱵᱟᱡᱟᱜ ᱠᱟᱱᱟ, ᱱᱚᱜᱼᱚᱭ ᱯᱮ ᱧᱮᱞᱮᱫ ᱜᱮ ᱫᱟᱠᱟᱧ ᱪᱚᱸᱫᱟ ᱟᱠᱟᱫᱟ ᱦᱚᱯᱚᱱ ᱰᱤᱥ ᱨᱮ, ᱤᱱᱟᱹᱜᱮ ᱦᱩᱭᱩᱜᱼᱟ᱾ ᱤᱧ ᱫᱚ ᱮᱱᱟᱝ ᱟᱜ ᱫᱟᱠᱟᱧ ᱡᱚᱢᱟ, ᱮᱱᱟᱝ ᱫᱟᱜ ᱢᱟᱹᱰᱤ ᱞᱮᱫ ᱛᱟᱦᱮᱸᱜ, ᱚᱱᱟᱜᱤᱧ ᱡᱚᱢᱟ ᱦᱟᱸᱜ, ᱟᱹᱠᱤᱱ ᱫᱚᱧ ᱤᱥᱤᱱ ᱟᱹᱠᱤᱱ ᱠᱟᱱᱟ᱾ ᱟᱨ ᱱᱤᱛᱚᱜ ᱫᱚ ᱪᱮᱫ ᱵᱷᱤᱰᱤᱭᱳᱧ ᱵᱮᱱᱟᱣᱟ, ᱟᱫᱚ ᱱᱚᱜᱼᱚᱭ ᱤᱥᱤᱱ ᱵᱟᱥᱟᱝ ᱱᱤᱭᱟᱹ ᱜᱮ᱾ ᱛᱚ ᱵᱟᱹᱵᱩ ᱯᱟᱲᱦᱟᱜ ᱮ ᱫᱩᱲᱩᱵ ᱟᱠᱟᱱᱟ, ᱛᱚ ᱴᱷᱤᱠ ᱤᱥᱤᱱ ᱵᱟᱥᱟᱝ ᱠᱚᱨᱟᱣ ᱦᱩᱭ ᱞᱮᱱ ᱜᱮ, ᱟᱨ ᱵᱷᱤᱰᱤᱭᱳ ᱫᱚ ᱟᱫᱚ ᱵᱟᱹᱧ ᱢᱟᱨᱟᱝ ᱮᱫᱟ᱾ ᱛᱚ